ᱱᱮᱛᱟᱨᱟᱜ ᱥᱳᱥᱟᱞ ᱢᱤᱰᱤᱭᱟ ᱨᱮᱱᱟᱜ ᱢᱮᱡᱤᱠ ᱞᱟᱹᱭ ᱜᱟᱱᱚᱜᱼᱟ᱾ ᱛᱚ ᱡᱟᱦᱟᱸᱭ ᱮᱢᱯᱟᱣᱟᱨᱢᱮᱱᱴ ᱡᱟᱦᱟᱸᱧ ᱞᱟᱹᱭᱮᱫ ᱛᱟᱦᱮᱸᱜᱼᱟ ᱡᱮ ᱤᱠᱳᱱᱚᱢᱤᱠᱟᱞᱤ ᱤᱱᱰᱤᱯᱮᱱᱰᱮᱱᱴ ᱦᱩᱭ ᱞᱟᱹᱜᱤᱫ ᱠᱤᱱᱛᱩ ᱢᱟᱱᱮ ᱟᱹᱰᱤ ᱢᱟᱨᱟᱝ ᱠᱤᱪᱷᱩ ᱫᱚ ᱞᱟᱹᱠᱛᱤ ᱵᱟᱝ ᱠᱟᱱᱟ᱾ ᱢᱟᱱᱮ ᱥᱚᱨᱠᱟᱨᱤ ᱪᱟᱹᱠᱨᱤ ᱧᱟᱢᱚᱜ ᱠᱷᱟᱱ ᱵᱷᱟᱜᱮ, ᱯᱨᱟᱭᱵᱷᱮᱴ ᱡᱚᱵ ᱦᱚᱸ ᱢᱮᱱᱟᱜᱼᱟ, ᱵᱟᱝᱠᱷᱟᱱ ᱦᱚᱸᱜᱼᱚᱭ ᱢᱟᱱᱮ ᱡᱟᱦᱟᱸ ᱫᱚᱠᱚ ᱞᱟᱹᱭᱫᱟ ᱥᱮᱪᱪᱷᱟᱭ ᱵᱤᱵᱷᱤᱱᱱᱚ ᱨᱚᱠᱚᱢ ᱵᱤᱡᱽᱱᱮᱥ ᱡᱟᱦᱟᱸ ᱜᱟᱱᱚᱜᱼᱟ, ᱦᱮᱸ, ᱢᱟᱱᱮ ᱚᱱᱞᱟᱭᱤᱱ ᱵᱤᱡᱽᱱᱮᱥ ᱠᱚᱦᱚᱸ ᱯᱮ ᱠᱚᱨᱟᱣ ᱫᱟᱲᱮᱭᱟᱜᱼᱟ, ᱢᱤᱥᱳ ᱛᱮᱠᱚ ᱠᱚᱨᱟᱣᱟ, ᱠᱤᱝᱵᱟ ᱡᱟᱦᱟᱸ ᱫᱚᱠᱚ ᱞᱟᱹᱭᱫᱟ ᱤᱭᱩᱴᱤᱭᱩᱵ ᱪᱮᱱᱮᱞ, ᱯᱷᱮᱥᱵᱩᱠ, ᱵᱞᱚᱜᱤᱝ ᱥᱮᱫ ᱛᱮᱦᱚᱸ ᱜᱟᱱᱚᱜᱼᱟ᱾ ᱵᱞᱚᱜᱤᱝ ᱮᱨᱯᱚᱨᱮ ᱟᱹᱰᱤ ᱥᱚᱢᱚᱭ ᱱᱤᱡᱮᱨᱟᱜ ᱡᱩᱫᱤ ᱴᱚᱯᱤᱠ ᱡᱩᱫᱤ ᱛᱟᱦᱮᱱᱟ, ᱦᱚᱭᱛᱳ ᱟᱯᱮ ᱢᱤᱫᱴᱮᱱ ᱞᱤᱢᱤᱴ ᱚᱵᱫᱤ ᱯᱮ ᱯᱟᱲᱦᱟᱣ ᱟᱠᱟᱱᱟ, ᱚᱱᱟ ᱪᱚᱴ ᱨᱮ ᱡᱟᱦᱟᱸ ᱟᱯᱮᱭᱟᱜ ᱥᱠᱤᱞ ᱢᱮᱱᱟᱜᱼᱟ, ᱚᱱᱟ ᱥᱟᱵᱡᱮᱠᱴ ᱪᱚᱴ ᱨᱮᱯᱮ ᱠᱚᱨᱟᱣ ᱫᱟᱲᱮᱭᱟᱜᱼᱟ᱾ ᱥᱟᱶᱛᱟᱞᱤ ᱢᱤᱰᱤᱭᱟᱢ ᱛᱮᱯᱮ ᱯᱟᱲᱦᱟᱣ ᱟᱠᱟᱱᱟ, ᱚᱱᱟ ᱪᱚᱴ ᱨᱮ ᱵᱷᱤᱰᱤᱭᱳ ᱯᱮ ᱟᱯᱞᱳᱰ ᱫᱟᱲᱮᱭᱟᱜᱼᱟ, ᱡᱟᱦᱟᱸ ᱫᱚ ᱥᱟᱶᱛᱟ ᱪᱚᱴ ᱨᱮᱦᱚᱸ ᱠᱤᱱᱛᱩ ᱚᱱᱟ ᱫᱚ ᱵᱷᱟᱜᱮ, ᱡᱟᱦᱟᱸᱭ ᱠᱚ ᱵᱟᱠᱚ ᱵᱟᱲᱟᱭᱟ ᱩᱱᱠᱩ ᱠᱚᱠᱚ ᱦᱮᱞᱯᱚᱜᱼᱟ ᱠᱚ᱾ ᱩᱱᱠᱩ ᱡᱟᱦᱟᱸᱭ ᱵᱟᱝᱞᱟ, ᱤᱝᱞᱤᱥ, ᱯᱨᱚᱛᱛᱮᱠᱴᱟ ᱥᱟᱵᱡᱮᱠᱴ ᱪᱚᱴ ᱨᱮ ᱠᱤᱱᱛᱩ ᱱᱚᱣᱟ ᱫᱚ ᱟᱵᱚ ᱵᱚᱱ ᱠᱚᱨᱟᱣ ᱫᱟᱲᱮᱭᱟᱜᱼᱟ᱾ ᱤᱱᱟᱹ ᱛᱟᱭᱚᱢ ᱤᱧ ᱫᱤᱯᱟ ᱠᱷᱟᱛᱲᱟ ᱱᱚᱰᱮ ᱴᱷᱟᱶ ᱠᱚ ᱧᱟᱢ ᱟᱠᱟᱫᱮᱭᱟ ᱯᱮᱲᱟ ᱞᱮᱠᱟᱛᱮ᱾ ᱡᱟᱦᱟᱸᱭ ᱫᱚ ᱥᱳᱥᱟᱞ ᱢᱤᱰᱤᱭᱟ ᱨᱮ ᱟᱹᱰᱤᱜᱟᱱ ᱮᱠᱴᱤᱵᱷᱤᱴᱤᱥ ᱯᱨᱮᱠᱴᱤᱠᱮᱞᱤ ᱵᱚᱱ ᱧᱮᱞ ᱟᱠᱟᱫᱮᱭᱟ, ᱡᱚᱛᱚ ᱥᱚᱢᱚᱭ ᱟᱭᱟᱜ ᱫᱟᱢᱟᱱ ᱚᱠᱛᱚ ᱩᱰᱩᱠ ᱠᱟᱛᱮ ᱥᱳᱥᱟᱞ ᱮᱠᱴᱤᱵᱷᱤᱴᱤᱥ ᱨᱮ ᱩᱱᱤᱭᱟᱜ ᱠᱟᱹᱢᱤ ᱦᱚᱨᱟ, ᱟᱭᱟᱜ ᱠᱟᱹᱢᱤ ᱜᱮ ᱢᱟᱨᱟᱝ ᱠᱟᱹᱢᱤ, ᱫᱟᱢᱟᱱ ᱠᱟᱹᱢᱤ ᱠᱟᱱᱟ, ᱡᱟᱦᱟᱸ ᱫᱚ ᱨᱩᱣᱟᱹᱜ ᱦᱚᱲ, ᱡᱟᱦᱟᱸ ᱫᱚ ᱞᱟᱸᱜᱟᱣ ᱟᱠᱟᱱ ᱦᱚᱲ ᱡᱤᱣᱤ ᱮᱢ ᱫᱟᱲᱮᱭᱟᱠᱚ, ᱱᱚᱝᱠᱟᱱᱟᱜ ᱠᱟᱹᱢᱤ ᱨᱮ ᱡᱚᱲᱟᱣ ᱢᱮᱱᱟᱭ ᱢᱟᱹᱭ ᱰᱟᱠᱛᱟᱨ ᱢᱳᱣᱥᱩᱢᱤ ᱢᱩᱨᱢᱩ᱾ ᱚᱱᱟ ᱛᱟᱞᱟ ᱦᱚᱸ ᱛᱮᱦᱮᱧ ᱟᱭᱟᱜ ᱫᱟᱢᱟᱱ ᱚᱠᱛᱚ ᱛᱮ ᱟᱵᱚ ᱛᱟᱞᱟᱨᱮ ᱥᱮᱴᱮᱨ ᱟᱠᱟᱱᱟ᱾ ᱛᱮᱦᱮᱧ ᱟᱵᱚ ᱟᱹᱫᱤᱵᱟᱹᱥᱤ ᱪᱮᱛᱟᱱ ᱨᱮ, ᱟᱵᱚ ᱟᱹᱫᱤᱵᱟᱹᱥᱤ ᱛᱟᱞᱟᱨᱮ ᱡᱟᱦᱟᱸ ᱫᱚ ᱥᱚᱪᱮᱛᱚᱱᱚᱛᱟ ᱥᱮ ᱪᱮᱸᱜᱷᱟᱣᱱᱟ ᱨᱮᱭᱟᱜ ᱟᱹᱰᱤᱜᱟᱱ ᱟᱱᱟᱴ ᱢᱮᱱᱟᱜ ᱛᱟᱵᱚᱱᱟ, ᱡᱟᱦᱟᱸ ᱠᱤ ᱥᱮᱨᱮᱧ ᱨᱮᱭᱟᱜ ᱢᱤᱫᱴᱮᱱ ᱫᱤᱠ ᱦᱚᱸ ᱠᱟᱱᱟ᱾ ᱡᱮ ᱚᱱᱟ ᱞᱮᱠᱟᱛᱮ ᱟᱵᱚ ᱛᱟᱞᱟᱨᱮ ᱪᱤᱠᱟᱹ ᱞᱮᱠᱟᱛᱮ ᱦᱤᱡᱩᱜ ᱡᱟᱹᱨᱩᱲ ᱠᱟᱱᱟ ᱥᱮ ᱞᱮᱠ ᱠᱟᱱᱟ, ᱟᱵᱚᱣᱟᱜ ᱦᱚᱠ ᱪᱮᱫ ᱠᱟᱱᱟ, ᱥᱮ ᱚᱠᱟ ᱞᱮᱠᱟᱛᱮ ᱟᱵᱚ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱥᱟᱶᱛᱟ ᱨᱮ ᱥᱮᱴᱮᱨ ᱫᱟᱲᱮᱭᱟᱜ ᱜᱮᱭᱟ ᱥᱮ ᱟᱵᱚ ᱫᱟᱲᱮᱭᱟᱜ ᱜᱮᱭᱟ᱾ ᱱᱚᱜᱼᱚ ᱱᱚᱣᱟ ᱪᱮᱛᱟᱱ ᱨᱮᱜᱮ ᱜᱟᱞᱚᱪ ᱮ ᱫᱚᱦᱚᱭ ᱛᱟᱵᱚᱱᱟ ᱥᱮ ᱢᱟᱹᱭ ᱰᱚᱠᱴᱚᱨ ᱢᱳᱥᱩᱢᱤ᱾ ᱡᱚᱦᱟᱨ ᱜᱮ ᱥᱟᱱᱟᱢ ᱠᱚ᱾ ᱛᱚ, ᱛᱮᱦᱮᱧ ᱱᱚᱰᱮ ᱵᱚᱱ ᱦᱮᱡ ᱥᱮᱴᱮᱨ ᱟᱠᱟᱱᱟ, ᱡᱟᱦᱟᱸ ᱫᱚ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱢᱮᱱᱟᱜ ᱛᱟᱵᱚᱱᱟ᱾ ᱟᱵᱚ ᱡᱷᱚᱛᱚ ᱜᱮᱵᱚᱱ ᱧᱮᱞ ᱟᱠᱟᱫᱟ, ᱠᱤᱱᱛᱩ ᱛᱮᱦᱮᱧ ᱯᱳᱭᱞᱳ ᱫᱷᱟᱣ ᱱᱚᱣᱟ ᱯᱨᱳᱜᱨᱟᱢ ᱛᱟᱞᱟᱛᱮ ᱡᱷᱚᱛᱚ ᱵᱚᱱ ᱦᱮᱡ ᱥᱮᱴᱮᱨ ᱟᱠᱟᱱᱟ, ᱡᱟᱦᱟᱸ ᱫᱚ ᱢᱟᱱᱮ 4 ᱥᱮᱨᱢᱟ ᱨᱮ ᱞᱮᱵᱮᱫ ᱟᱠᱟᱫᱟᱭ ᱱᱚᱣᱟ ᱪᱮᱱᱮᱞ᱾ ᱛᱚ ᱚᱱᱟ ᱨᱟᱹᱥᱠᱟᱹ ᱛᱮ ᱡᱷᱚᱛᱚ ᱦᱚᱲ ᱵᱚᱱ ᱦᱮᱡ ᱥᱮᱴᱮᱨ ᱟᱠᱟᱱᱟ᱾ ᱟᱨ ᱯᱳᱭᱞᱳ ᱨᱮᱜᱮ ᱟᱭᱢᱟ ᱥᱟᱨᱦᱟᱣ ᱤᱧ ᱪᱟᱞᱟᱭᱟ ᱵᱷᱤᱢᱥᱮᱱ ᱢᱩᱨᱢᱩ ᱜᱚᱢᱠᱮ, ᱟᱨ ᱥᱚᱸᱜᱮ ᱱᱚᱰᱮ ᱡᱟᱦᱟᱸᱭ ᱠᱟᱹᱢᱤ ᱦᱚᱨᱟ ᱪᱟᱪᱞᱟᱣ ᱨᱮ ᱢᱮᱱᱟᱭᱟ ᱫᱤᱞᱤᱯ ᱠᱤᱥᱠᱩ ᱜᱚᱢᱠᱮ, ᱟᱨ ᱱᱚᱰᱮ ᱡᱟᱦᱟᱸᱭ ᱦᱮᱡ ᱥᱮᱴᱮᱨ ᱟᱠᱟᱱ ᱢᱟᱱᱚᱛᱟᱱ ᱢᱟᱱᱚᱛᱤᱭᱟᱹ ᱠᱚ ᱢᱮᱱᱟᱜ ᱠᱚᱣᱟ, ᱥᱟᱱᱟᱢ ᱠᱚᱴᱷᱮᱱ ᱛᱟᱦᱮᱸᱭᱮᱱᱟ ᱤᱧᱟᱹᱜ ᱟᱭᱢᱟ ᱥᱟᱨᱦᱟᱣ᱾ ᱟᱨ ᱥᱟᱶᱛᱮ ᱛᱟᱦᱮᱸᱭᱮᱱᱟ ᱡᱟᱦᱟᱸᱭ ᱠᱚ ᱟᱸᱡᱚᱢᱤᱭᱟᱹ ᱠᱚᱦᱚᱸ ᱢᱮᱱᱟᱜ ᱠᱚᱣᱟ, ᱧᱮᱞᱮᱫ ᱵᱚᱱᱟ ᱠᱚ ᱥᱳᱥᱟᱞ ᱢᱤᱰᱤᱭᱟ ᱨᱮ, ᱩᱱᱠᱩ ᱠᱚᱴᱷᱮᱱ ᱦᱚᱸ ᱛᱟᱦᱮᱸᱭᱮᱱᱟ ᱟᱭᱢᱟ ᱥᱟᱨᱦᱟᱣ᱾ ᱥᱮ ᱱᱚᱝᱠᱟ ᱜᱮ ᱥᱟᱺᱜᱤᱧ ᱨᱮ ᱛᱟᱦᱮᱸ ᱠᱟᱛᱮ ᱨᱮᱦᱚᱸ ᱥᱩᱨ ᱨᱮ ᱛᱟᱦᱮᱸ ᱜᱟᱱᱚᱜᱼᱟ᱾ ᱛᱚ ᱛᱮᱦᱮᱧ ᱤᱧᱟᱹᱜ ᱡᱟᱦᱟᱸ ᱥᱟᱛᱟᱢ, ᱡᱟᱦᱟᱸ ᱫᱚ ᱴᱚᱯᱤᱠ ᱠᱟᱱ ᱛᱤᱧᱟᱹ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱱᱟᱨᱤ ᱥᱚᱪᱮᱛᱚᱱᱚᱛᱟ, ᱚᱫᱷᱤᱠᱟᱨ ᱳ ᱠᱷᱚᱢᱚᱛᱟᱭᱚᱱᱮ ᱥᱚᱢᱟᱡᱽ ᱢᱟᱫᱽᱫᱷᱚᱢᱮᱨ ᱵᱷᱩᱢᱤᱠᱟ᱾ ᱢᱟᱱᱮ ᱛᱮᱦᱮᱧ ᱱᱮᱛᱟᱨ ᱡᱟᱦᱟᱸ ᱧᱮᱞᱚᱜ ᱠᱟᱱᱟ ᱡᱮ ᱥᱳᱥᱟᱞ ᱢᱤᱰᱤᱭᱟ ᱪᱷᱟᱲᱟ, ᱤᱭᱩᱡᱽ ᱪᱷᱟᱲᱟ ᱟᱵᱚ ᱠᱤᱱᱛᱩ ᱢᱤᱫᱴᱮᱱ ᱫᱤᱱ ᱦᱚᱸ ᱵᱟᱝ ᱪᱟᱞᱟᱜ ᱠᱟᱱ ᱛᱟᱵᱚᱱᱟ᱾ ᱯᱨᱚᱛᱛᱮᱠ ᱫᱤᱱ ᱤᱭᱩᱴᱤᱭᱩᱵ, ᱯᱷᱮᱥᱵᱩᱠ, ᱱᱚᱣᱟ ᱠᱚᱫᱚ ᱵᱚᱱ ᱧᱮᱞᱮᱫ ᱜᱮᱭᱟ᱾ ᱞᱟᱦᱟ ᱛᱮᱫᱚ ᱮᱠᱢᱟᱛᱨᱚ ᱛᱟᱦᱮᱸ ᱠᱟᱱᱟ ᱯᱮᱯᱟᱨ ᱦᱤᱡᱩᱜ ᱛᱟᱦᱮᱸᱫ ᱚᱲᱟᱜ ᱨᱮ, ᱚᱱᱟ ᱜᱮᱵᱚᱱ ᱧᱮᱞ ᱛᱟᱦᱮᱸᱫᱼᱟ᱾ ᱠᱤᱱᱛᱩ ᱱᱮᱛᱟᱨ ᱢᱤᱫᱴᱮᱱ ᱦᱩᱰᱤᱧ ᱢᱤᱫᱴᱮᱱ ᱯᱷᱳᱱ, ᱢᱩᱴᱷᱳ ᱯᱷᱳᱱ ᱢᱚᱫᱽᱫᱷᱮ ᱨᱮᱜᱮ ᱯᱩᱨᱟᱹ ᱫᱩᱱᱤᱭᱟᱹ ᱵᱚᱱ ᱧᱮᱧᱟᱢ ᱮᱫᱟ᱾ ᱛᱚ ᱱᱚᱣᱟ ᱢᱤᱫ ᱥᱮᱫ ᱡᱮᱢᱚᱱ ᱵᱷᱟᱜᱮ ᱫᱤᱠ ᱢᱮᱱᱟᱜᱼᱟ, ᱡᱟᱦᱟᱸᱭ ᱫᱚ ᱢᱟᱱᱚᱛᱟᱱ ᱜᱚᱢᱠᱮ ᱢᱚᱦᱟᱫᱮᱵ ᱦᱟᱸᱥᱫᱟ ᱞᱟᱹᱭ ᱯᱟᱥᱱᱟᱣ ᱠᱮᱫ ᱛᱟᱵᱚᱱᱟᱭ ᱡᱮ ᱵᱟᱹᱲᱤᱡ ᱫᱤᱠ ᱦᱚᱸ ᱢᱮᱱᱟᱜᱼᱟ, ᱵᱷᱟᱜᱮ ᱫᱤᱠ ᱦᱚᱸ ᱢᱮᱱᱟᱜᱼᱟ᱾ ᱛᱚ ᱡᱟᱦᱟᱸ ᱵᱷᱟᱜᱮ ᱫᱤᱠ, ᱚᱱᱟ ᱜᱮᱵᱚᱱ ᱢᱚᱱᱮ ᱨᱮᱵᱚᱱ ᱫᱚᱦᱚᱭ ᱢᱟ, ᱟᱨ ᱡᱟᱦᱟᱸ ᱵᱟᱹᱲᱤᱡ ᱫᱤᱠ, ᱚᱱᱟ ᱠᱚᱫᱚ ᱡᱚᱛᱚ ᱵᱚᱱ ᱮᱞᱤᱢᱤᱱᱮᱴ ᱫᱟᱲᱮᱭᱟᱜᱼᱟ, ᱚᱱᱟᱜᱮ ᱛᱚᱛᱚ ᱜᱮ ᱵᱷᱟᱜᱮᱭᱟ ᱟᱵᱚ ᱯᱚᱠᱠᱷᱮ᱾ ᱛᱚ ᱡᱟᱦᱟᱸ ᱟᱵᱚᱣᱟᱜ, ᱤᱧᱟᱹᱜ ᱡᱟᱦᱟᱸ ᱴᱚᱯᱤᱠ ᱠᱟᱱ ᱛᱤᱧᱟᱹ ᱡᱮ ᱱᱟᱨᱤ ᱥᱚᱪᱮᱛᱚᱱᱚᱛᱟ, ᱚᱫᱷᱤᱠᱟᱨ ও ক্ষমতায়নে সমাজ মাধ্যমের ভূমিকা। ᱟᱨ ᱤᱧ ᱡᱟᱦᱟᱸ, ᱢᱟᱱᱮ, ᱤᱧᱟᱹᱜ ᱫᱤᱥᱟᱹ ᱦᱚᱨᱟᱛᱮ ᱟᱵᱚ ᱥᱟᱶᱛᱟ ᱨᱮᱫᱚ ᱠᱤᱱᱛᱩ ᱢᱟᱱᱮ ᱯᱨᱟᱭ 50% 50% ᱠᱚᱲᱟ ᱦᱚᱯᱚᱱ ᱠᱩᱲᱤ ᱦᱚᱯᱚᱱ ᱢᱮᱱᱟᱜ ᱠᱚᱣᱟ᱾ ᱮᱵᱚᱝ ᱟᱨ ᱢᱤᱫᱴᱮᱱ ᱡᱤᱱᱤᱥ ᱡᱟᱦᱟᱸ ᱟᱹᱰᱤ ᱩᱞᱞᱮᱠᱷᱡᱳᱜᱽᱜᱚ ᱵᱤᱥᱚᱭ, ᱚᱱᱟ ᱫᱚ ᱦᱩᱭᱩᱜ ᱠᱟᱱᱟ ᱡᱮ ᱮᱴᱟᱜ ᱥᱟᱶᱛᱟ ᱠᱚᱨᱮ ᱡᱟᱦᱟᱸ ᱧᱮᱞ ᱟᱠᱟᱱᱟ, ᱫᱤᱠᱩ ᱥᱟᱶᱛᱟ ᱠᱚᱨᱮ ᱡᱟᱦᱟᱸ ᱧᱮᱞ ᱟᱠᱟᱱᱟ ᱡᱮ ᱠᱩᱲᱤ ᱦᱚᱯᱚᱱᱟᱜ ᱡᱟᱦᱟᱸ ᱵᱷᱮᱞᱩ ᱠᱤᱝᱵᱟ ᱥᱚᱢᱢᱟᱱ, ᱚᱱᱟ ᱠᱤᱱᱛᱩ ᱟᱹᱰᱤ ᱜᱩᱱ ᱵᱮᱥᱤ ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮ᱾ ᱡᱟᱦᱟᱸ ᱫᱚ ᱢᱤᱫᱴᱮᱱ ᱫᱨᱤᱥᱴᱟᱱᱛᱚᱢᱩᱞᱚᱠ ᱵᱮᱯᱟᱨ ᱠᱟᱱᱟ, ᱡᱟᱦᱟᱸ ᱯᱚᱱ ᱯᱨᱚᱛᱷᱟ, ᱯᱚᱱ ᱯᱨᱚᱛᱷᱟ ᱠᱤᱱᱛᱩ ᱟᱵᱚᱣᱟᱜ ᱥᱚᱢᱟᱡᱽ ᱨᱮᱫᱚ ᱵᱟᱹᱱᱩᱜᱼᱟ᱾ ᱱᱚᱣᱟ ᱫᱚ ᱟᱹᱰᱤ ᱜᱚᱨᱚᱵᱟᱱ ᱡᱤᱱᱤᱥ ᱠᱟᱱ ᱛᱟᱵᱚᱱᱟ᱾ ᱟᱹᱰᱤ ᱜᱚᱨᱚᱵ ᱠᱟᱛᱮ ᱟᱹᱰᱤ ᱫᱷᱟᱣ ᱤᱧ ᱞᱟᱹᱭ ᱵᱟᱲᱟ ᱟᱠᱟᱫᱟ ᱯᱮᱥᱮᱱᱴ ᱠᱚᱴᱷᱮᱱ ᱠᱤᱝᱵᱟ ᱵᱤᱵᱷᱤᱱᱱᱚ ᱜᱮᱫᱟᱨᱤᱝ ᱠᱚᱨᱮ ᱡᱚᱠᱷᱚᱱ ᱜᱟᱞᱢᱟᱨᱟᱣ ᱠᱚᱨᱮ, ᱱᱚᱣᱟ ᱠᱤᱱᱛᱩ ᱟᱹᱰᱤ ᱨᱟᱹᱥᱠᱟᱹ ᱨᱮᱱᱟᱜ ᱠᱤᱝᱵᱟ ᱟᱹᱰᱤ ᱜᱚᱨᱚᱵᱟᱱ ᱡᱤᱱᱤᱥ ᱠᱟᱱ ᱛᱟᱵᱚᱱᱟ ᱡᱮ ᱯᱚᱱ ᱯᱨᱚᱛᱷᱟ ᱞᱟᱹᱜᱤᱫ ᱛᱤᱱᱟᱹᱜ ᱠᱩᱲᱤ ᱦᱚᱯᱚᱱ ᱠᱚ ᱢᱟᱱᱮ ᱚᱵᱷᱤᱥᱚᱯᱛᱚ ᱡᱤᱵᱚᱱ ᱨᱮᱠᱚ ᱧᱩᱨᱩ ᱟᱠᱟᱱᱟ, ᱡᱮ ᱛᱤᱱᱟᱹᱜ ᱠᱟᱛᱷᱟ ᱟᱸᱡᱚᱢ ᱦᱩᱭ ᱟᱠᱟᱱ ᱛᱟᱠᱚᱣᱟ ᱡᱮ ᱚᱲᱟᱜ ᱯᱚᱱ ᱯᱨᱚᱛᱷᱟ, ᱯᱚᱱ ᱵᱟᱠᱚ ᱮᱢ ᱠᱟᱜ ᱠᱚᱣᱟ ᱵᱟᱯᱮᱨ ᱵᱟᱲᱤ ᱠᱷᱚᱱ᱾ ᱛᱚ ᱚᱱᱟ ᱫᱚ ᱟᱵᱚ ᱥᱚᱢᱟᱡᱽ ᱨᱮᱫᱚ ᱠᱤᱱᱛᱩ ᱱᱚᱣᱟ ᱫᱚ ᱵᱟᱹᱱᱩᱜ ᱛᱟᱵᱚᱱᱟ᱾ ᱴᱷᱤᱠ ᱜᱮᱭᱟ᱾ ᱛᱚ ᱱᱚᱣᱟ ᱪᱷᱟᱲᱟᱣ ᱦᱚᱸ ᱠᱤᱱᱛᱩ ᱱᱚᱣᱟ ᱢᱤᱫᱴᱮᱱ ᱵᱷᱟᱜᱮ ᱫᱤᱠ ᱠᱟᱱᱟ, ᱴᱷᱤᱠ ᱜᱮᱭᱟ, ᱠᱤᱱᱛᱩ ᱫᱤᱥᱟᱹ ᱠᱟᱛᱮ ᱧᱮᱞ ᱯᱮ, ᱢᱟᱱᱮ ᱮᱱᱟᱞᱤᱥᱤᱥ ᱠᱟᱛᱮ ᱵᱚᱱ ᱧᱮᱞ ᱞᱮᱠᱷᱟᱱ ᱧᱮᱞᱚᱜ ᱠᱟᱱᱟ ᱡᱮ ᱡᱟᱦᱟᱸ ᱵᱳᱭᱥᱚᱢᱢᱚ, ᱡᱟᱦᱟᱸ ᱦᱩᱭᱩᱜ ᱠᱟᱱᱟ ᱞᱤᱝᱜᱚ ᱵᱳᱭᱥᱚᱢᱢᱚ, ᱡᱮ ᱠᱚᱲᱟ ᱦᱚᱯᱚᱱ ᱠᱩᱲᱤ ᱦᱚᱯᱚᱱ ᱠᱤᱝᱵᱟ ᱠᱚᱲᱟ ᱜᱤᱫᱽᱨᱟᱹ ᱠᱩᱲᱤ ᱜᱤᱫᱽᱨᱟᱹ ᱡᱚᱠᱷᱚᱱᱮ, ᱢᱟᱱᱮ ᱢᱤᱫᱴᱮᱱ ᱞᱤᱢᱤᱴᱮᱥᱚᱱ ᱢᱚᱫᱽᱫᱷᱮ ᱨᱮᱜᱮ ᱠᱩᱲᱤ ᱜᱤᱫᱽᱨᱟᱹ ᱫᱚᱠᱚ ᱫᱚᱦᱚ ᱠᱚᱣᱟ᱾ ᱠᱤᱱᱛᱩ ᱡᱮᱢᱚᱱ, ᱢᱟᱱᱮ ᱮᱡ ᱯᱷᱚᱨ ᱮᱠᱡᱟᱢᱯᱚᱞ, ᱡᱮᱢᱚᱱ ᱦᱩᱭᱩᱜ ᱠᱟᱱᱟ, ᱧᱤᱫᱟᱹ ᱠᱟᱛᱮ ᱠᱤᱱᱛᱩ ᱚᱲᱟᱜ ᱫᱚ ᱟᱞᱚᱯᱮ ᱨᱩᱣᱟᱹᱲᱟ, ᱢᱟᱱᱮ ᱞᱚᱜᱚᱱ ᱞᱚᱜᱚᱱ ᱞᱟᱦᱟᱛᱮ, ᱞᱟᱦᱟ ᱞᱟᱦᱟ ᱦᱤᱡᱩᱜ ᱯᱮ ᱚᱲᱟᱜ᱾ ᱠᱟᱨᱚᱱ ᱱᱮᱛᱟᱨ ᱥᱳᱥᱟᱭᱴᱤ ᱥᱟᱹᱨᱤᱜᱮ ᱟᱹᱰᱤ ᱠᱷᱟᱨᱟᱯ ᱠᱟᱱᱟ᱾ ᱡᱟᱦᱟᱸ ᱨᱤᱥᱮᱱᱴᱞᱤ ᱵᱚᱱ ᱧᱮᱞ ᱟᱠᱟᱫᱟ, ᱡᱟᱦᱟᱸ ᱟᱨᱡᱤ ᱠᱚᱨᱮ ᱡᱟᱦᱟᱸ ᱯᱨᱳᱜᱨᱟᱢ, ᱢᱟᱱᱮ ᱡᱟᱦᱟᱸ ᱵᱷᱤᱠᱴᱤᱢ ᱠᱟᱱᱟᱭ ᱰᱚᱠᱴᱚᱨ ᱠᱩᱲᱤ ᱜᱤᱫᱽᱨᱟᱹ ᱢᱤᱫᱴᱮᱱ, ᱩᱱᱤ ᱢᱤᱫᱴᱮᱱ ᱵᱷᱤᱠᱴᱤᱢ ᱠᱟᱱᱟᱭ ᱡᱮ ᱢᱟᱨᱰᱟᱨ ᱠᱟᱱᱟᱭ, ᱢᱟᱱᱮ ᱨᱮᱯ ᱠᱟᱛᱮ ᱠᱚ ᱢᱟᱨᱰᱟᱨ ᱟᱠᱟᱫᱮᱭᱟ᱾ ᱛᱚ ᱱᱚᱣᱟ ᱠᱚ ᱡᱟᱦᱟᱸ ᱫᱚᱠᱚ ᱞᱟᱹᱭᱫᱟ ᱡᱮ ᱱᱚᱣᱟ ᱥᱤᱪᱩᱭᱮᱥᱚᱱ ᱠᱚᱫᱚ ᱠᱤᱱᱛᱩ ᱮᱠᱢᱟᱛᱨᱚ ᱢᱟᱱᱮ ᱵᱚᱛᱚᱨ ᱢᱤᱫᱴᱮᱱ ᱥᱚᱢᱟᱡᱽ ᱨᱮ ᱵᱟᱨᱛᱟ ᱤᱫᱤᱭᱮᱫᱟᱭ᱾ ᱵᱚᱛᱚᱨ ᱠᱷᱟᱹᱛᱤᱨ ᱠᱤᱱᱛᱩ ᱚᱲᱟᱜ ᱦᱚᱲ ᱠᱚ ᱞᱟᱹᱭᱟ ᱡᱮ ᱞᱟᱦᱟ ᱞᱟᱦᱟ ᱨᱩᱣᱟᱹᱲ ᱯᱮ, ᱧᱤᱫᱟᱹ ᱠᱟᱛᱮ ᱫᱚ ᱟᱞᱚᱯᱮ ᱨᱩᱣᱟᱹᱲᱟ, ᱠᱟᱨᱚᱱ ᱧᱤᱫᱟᱹ ᱠᱟᱛᱮ ᱠᱷᱟᱱ ᱦᱚᱸ ᱚᱱᱠᱟ ᱥᱤᱪᱩᱭᱮᱥᱚᱱ ᱦᱩᱭ ᱫᱟᱲᱮᱭᱟᱜᱼᱟ᱾ ᱱᱚᱣᱟ ᱫᱚ ᱚᱲᱟᱜ ᱦᱚᱲ ᱫᱚ ᱟᱥᱚᱞᱮ ᱵᱚᱛᱚᱨ ᱠᱷᱟᱹᱛᱤᱨ ᱜᱮᱠᱚ ᱞᱟᱹᱭᱟ᱾ ᱱᱤᱡᱮᱨ ᱜᱤᱫᱽᱨᱟᱹ ᱡᱟᱛᱮ ᱵᱷᱟᱜᱮ ᱨᱮ ᱥᱩᱥᱛᱷᱚ ᱵᱷᱟᱵᱛᱮ ᱚᱲᱟᱜ ᱨᱮ ᱨᱩᱣᱟᱹᱲ ᱢᱟᱭ, ᱚᱱᱟ ᱠᱷᱟᱹᱛᱤᱨ ᱠᱚ ᱞᱟᱹᱭᱟ᱾ ᱛᱚ ᱚᱱᱟ ᱢᱤᱫᱴᱮᱱ ᱵᱮᱯᱟᱨ᱾ ᱛᱚ ᱚᱱᱟ ᱢᱤᱫᱴᱮᱱ ᱢᱮᱛᱟ ᱠᱚᱣᱟ ᱠᱚ ᱠᱤᱱᱛᱩ, ᱦᱮᱸ, ᱚᱱᱟ ᱢᱮᱱᱴᱟᱞᱤᱴᱤ ᱠᱤᱱᱛᱩ ᱪᱮᱧᱡᱽ ᱛᱟᱦᱮᱸ ᱫᱚᱨᱠᱟᱨ ᱡᱷᱚᱛᱚ ᱦᱚᱲᱟᱜ ᱜᱮ᱾ ᱮᱨᱯᱚᱨᱮ ᱱᱮᱠᱥᱴ ᱡᱟᱦᱟᱸ ᱫᱚᱠᱚ ᱞᱟᱹᱭᱟ ᱡᱮ ᱦᱚᱲ ᱠᱚ ᱥᱟᱢᱟᱝ ᱨᱮ ᱟᱹᱰᱤ ᱡᱳᱨ ᱛᱮ ᱟᱞᱚᱢ ᱞᱟᱸᱫᱟᱭᱟ, ᱟᱹᱰᱤ ᱡᱳᱨ ᱛᱮ ᱢᱟᱱᱮ ᱦᱟ ᱦᱟ ᱠᱷᱮ ᱠᱷᱮ ᱱᱚᱝᱠᱟ ᱟᱞᱚᱢ ᱞᱟᱸᱫᱟᱭᱟ, ᱱᱚᱝᱠᱟᱱ ᱡᱤᱱᱤᱥ ᱠᱚ ᱞᱤᱢᱤᱴᱮᱥᱚᱱ ᱛᱟᱦᱮᱱ ᱜᱮᱭᱟ᱾ ᱠᱤᱝᱵᱟ ᱟᱹᱰᱤ ᱟᱹᱰᱤ ᱥᱚᱢᱚᱭ ᱧᱮᱞᱚᱜᱼᱟ ᱡᱮ ᱟᱛᱳ ᱴᱚᱞᱟ ᱥᱮᱫ ᱵᱤᱥᱮᱥ ᱠᱟᱭᱛᱮ ᱡᱮ ᱟᱢ ᱫᱚ ᱠᱩᱲᱤ ᱜᱤᱫᱽᱨᱟᱹ ᱦᱩᱭ ᱠᱟᱛᱮ ᱟᱢ ᱫᱚ ᱛᱤᱱᱟᱹᱜ ᱮᱢ ᱯᱟᱲᱦᱟᱜᱼᱟ? ᱥᱮᱭ ᱛᱚ ᱠᱤᱪᱷᱩ ᱫᱤᱱ ᱯᱚᱨᱮ ᱜᱮ ᱦᱟᱸᱜ ᱮᱢ ᱥᱚᱝᱥᱟᱨᱟ, ᱮᱴᱟᱜ ᱥᱚᱝᱥᱟᱨ ᱨᱮ ᱪᱟᱞᱟᱣ ᱠᱟᱛᱮ ᱥᱚᱝᱥᱟᱨ ᱦᱩᱭᱩᱜ ᱛᱟᱢᱟ, ᱯᱟᱲᱦᱟᱣ ᱠᱟᱛᱮᱢ ᱪᱤᱠᱟᱹᱭᱟ? ᱛᱚ ᱟᱹᱰᱤ ᱥᱚᱢᱚᱭ ᱱᱚᱣᱟ ᱠᱚ ᱥᱤᱪᱩᱭᱮᱥᱚᱱ ᱦᱩᱭ ᱠᱟᱱᱟ᱾ ᱛᱚ ᱚᱱᱟ ᱠᱚ ᱟᱵᱚ ᱧᱮᱞ ᱦᱩᱭᱩᱜ ᱛᱟᱵᱚᱱᱟ ᱡᱮ ᱢᱤᱫᱴᱮᱱ ᱠᱩᱲᱤ ᱜᱤᱫᱽᱨᱟᱹ ᱦᱩᱭ ᱠᱟᱛᱮ ᱦᱚᱸ ᱠᱤᱱᱛᱩ ᱡᱟᱛᱮ ᱟᱭᱟᱜ ᱛᱤᱱᱟᱹᱜ ᱴᱟ ᱤᱪᱪᱷᱟᱹ ᱛᱟᱦᱮᱱ ᱛᱟᱭᱟ, ᱛᱤᱱᱟᱹᱜ ᱴᱟ ᱠᱮᱯᱟᱥᱤᱴᱤ, ᱤᱱᱟᱹᱜ ᱫᱷᱟᱹᱵᱤᱡ ᱮ ᱯᱟᱲᱦᱟᱣ ᱫᱟᱲᱮᱭᱟᱜ ᱢᱟ, ᱚᱱᱟ ᱵᱚᱱ ᱧᱮᱞ ᱢᱟ᱾ ᱟᱨ ᱥᱳᱥᱟᱞ ᱢᱤᱰᱤᱭᱟ ᱨᱮ ᱡᱟᱦᱟᱸ ᱵᱤᱵᱷᱤᱱᱱᱚ ᱨᱚᱠᱚᱢ ᱯᱨᱳᱜᱨᱟᱢ ᱠᱚ ᱦᱩᱭᱩᱜᱼᱟ, ᱟᱹᱰᱤ ᱥᱚᱢᱚᱭ ᱟᱵᱚ ᱡᱩᱫᱤ ᱯᱚᱡᱤᱴᱤᱵᱷᱞᱤ ᱵᱚᱱ ᱦᱟᱛᱟᱣᱟ, ᱡᱮᱢᱚᱱ ᱱᱚᱜᱼᱚᱭ ᱮᱣᱟᱨᱱᱮᱥ ᱯᱨᱳᱜᱨᱟᱢ ᱠᱚ ᱡᱮᱢᱚᱱ ᱛᱟᱦᱮᱱᱟ, ᱡᱮᱢᱚᱱ ᱵᱤᱵᱷᱤᱱᱱᱚ ᱨᱚᱠᱚᱢ ᱥᱤᱠᱠᱷᱟᱢᱩᱞᱚᱠ ᱯᱨᱳᱜᱨᱟᱢ ᱠᱤᱝᱵᱟ ᱵᱤᱵᱷᱤᱱᱱᱚ ᱨᱚᱠᱚᱢ ᱥᱤᱠᱠᱷᱟᱢᱩᱞᱚᱠ ᱯᱳᱥᱴ ᱠᱚ ᱛᱟᱦᱮᱱᱟ, ᱤᱭᱩᱴᱤᱭᱩᱵ ᱪᱮᱱᱮᱞ ᱨᱮᱦᱚᱸ ᱛᱟᱦᱮᱱᱟ, ᱯᱷᱮᱥᱵᱩᱠ ᱨᱮᱦᱚᱸ ᱛᱟᱦᱮᱱᱟ᱾ ᱡᱩᱫᱤ ᱟᱵᱚ ᱚᱱᱟ ᱵᱷᱟᱜᱮ ᱵᱷᱟᱵ ᱛᱮᱵᱚᱱ ᱤᱭᱩᱴᱤᱞᱟᱭᱤᱡᱽ ᱫᱟᱲᱮᱭᱟᱜᱼᱟ, ᱱᱤᱡᱮ ᱚᱱᱟ ᱢᱟᱫᱽᱫᱷᱚᱢ ᱛᱮ ᱡᱩᱫᱤ ᱟᱵᱚ ᱱᱤᱡᱮ ᱤᱢᱯᱨᱩᱵᱷᱢᱮᱱᱴ ᱫᱟᱲᱮᱭᱟᱜᱼᱟ ᱵᱚᱱ, ᱟᱵᱚᱣᱟᱜ ᱠᱮᱨᱮᱠᱴᱟᱨᱤᱥᱴᱤᱠ ᱡᱟᱦᱟᱸ ᱠᱚ ᱪᱟᱨᱤᱛᱨᱤᱠ ᱠᱤᱝᱵᱟ ᱥᱤᱠᱠᱷᱟ ᱥᱮᱫ ᱛᱮᱦᱚᱸ ᱟᱵᱚ ᱡᱩᱫᱤ ᱵᱚᱱ ᱞᱟᱦᱟ ᱫᱟᱲᱮᱭᱟᱜᱼᱟ, ᱚᱱᱟ ᱠᱚ ᱚᱲᱟᱜ ᱨᱮ ᱫᱩᱲᱩᱵ ᱠᱟᱛᱮ ᱜᱮ ᱠᱤᱱᱛᱩ ᱟᱵᱚ ᱟᱹᱰᱤ ᱥᱟᱺᱜᱤᱧ ᱨᱮᱱᱟᱜ ᱡᱤᱱᱤᱥ ᱠᱚ ᱱᱤᱡᱮ ᱢᱚᱫᱽᱫᱷᱮ ᱨᱮᱵᱚᱱ ᱦᱟᱛᱟᱣ ᱫᱟᱲᱮᱭᱟᱜᱼᱟ, ᱱᱤᱡᱮ ᱵᱚᱱ ᱤᱢᱯᱨᱩᱵᱷ ᱫᱟᱲᱮᱭᱟᱜᱼᱟ ᱱᱤᱡᱮᱨᱟᱜ ᱥᱠᱤᱞ ᱠᱚ᱾ ᱟᱨ ᱡᱟᱦᱟᱸ ᱫᱚᱠᱚ ᱞᱟᱹᱭᱫᱟ ᱠᱷᱚᱢᱚᱛᱟᱭᱚᱱ, ᱮᱢᱯᱟᱣᱟᱨᱢᱮᱱᱴ, ᱱᱮᱛᱟᱨ ᱧᱮᱞᱚᱜ ᱠᱟᱱᱟ ᱡᱮ ᱥᱳᱥᱟᱞ ᱢᱤᱰᱤᱭᱟ ᱢᱟᱫᱽᱫᱷᱚᱢ ᱛᱮ ᱠᱤᱱᱛᱩ ᱟᱹᱰᱤ ᱨᱚᱠᱚᱢ ᱤᱱᱠᱟᱢ ᱨᱮᱱᱟᱜ ᱥᱳᱨᱥ ᱠᱤᱱᱛᱩ ᱦᱮᱡ ᱟᱠᱟᱱᱟ᱾ ᱴᱷᱤᱠ ᱜᱮᱭᱟ, ᱤᱱᱠᱟᱢ ᱨᱮᱱᱟᱜ ᱥᱳᱨᱥ ᱵᱚᱞᱛᱮ ᱡᱮᱢᱚᱱ ᱤᱭᱩᱴᱤᱭᱩᱵ ᱪᱮᱱᱮᱞ ᱨᱮ ᱴᱷᱤᱠ ᱴᱷᱟᱠ ᱯᱨᱚᱯᱟᱨ ᱡᱩᱫᱤ, ᱢᱟᱱᱮ ᱯᱨᱚᱯᱟᱨ ᱩᱯᱟᱹᱭ ᱛᱮ ᱡᱩᱫᱤ ᱴᱷᱤᱠ ᱴᱷᱟᱠ ᱠᱚᱨᱟᱣ ᱜᱟᱱᱚᱜᱼᱟ, ᱵᱤᱵᱷᱤᱱᱱᱚ ᱨᱚᱠᱚᱢ ᱵᱷᱤᱰᱤᱭᱳ ᱟᱯᱞᱳᱰ ᱜᱟᱱᱚᱜᱼᱟ, ᱠᱤᱝᱵᱟ ᱯᱷᱮᱥᱵᱩᱠ ᱨᱮᱦᱚᱸ ᱚᱱᱟ ᱫᱚ ᱪᱟᱹᱞᱩ ᱢᱮᱱᱟᱜᱼᱟ, ᱤᱱᱥᱴᱟᱜᱨᱟᱢ ᱨᱮᱦᱚᱸ ᱪᱟᱹᱞᱩ ᱢᱮᱱᱟᱜᱼᱟ, ᱛᱚ ᱥᱮᱠᱷᱮᱛᱨᱮ ᱢᱤᱫᱴᱮᱱ ᱤᱱᱠᱟᱢ ᱨᱮᱱᱟᱜ ᱥᱳᱨᱥ ᱠᱤᱱᱛᱩ ᱛᱟᱦᱮᱱ ᱠᱟᱱ ᱜᱮᱭᱟ᱾ ᱤᱱᱠᱟᱢ ᱥᱳᱨᱥ ᱛᱟᱦᱮᱱ ᱠᱷᱟᱱ ᱢᱤᱫᱴᱮᱱ ᱠᱩᱲᱤ ᱜᱤᱫᱽᱨᱟᱹ ᱠᱤᱱᱛᱩ ᱩᱱᱤ ᱫᱚ ᱤᱠᱳᱱᱚᱢᱤᱠᱟᱞᱤ ᱤᱱᱰᱤᱯᱮᱱᱰᱮᱱᱴ ᱛᱟᱦᱮᱸ ᱫᱟᱲᱮᱭᱟᱜᱼᱟᱭ᱾ ᱡᱟᱦᱟᱸ ᱫᱚᱠᱚ ᱞᱟᱹᱭᱫᱟ ᱡᱮ ᱟᱭᱟᱜ ᱡᱚᱠᱷᱚᱱ ᱤᱪᱪᱷᱟᱹ ᱛᱟᱦᱮᱱᱟ, ᱡᱟᱦᱟᱸᱭ ᱦᱚᱲᱟᱜ ᱜᱮ, ᱠᱚᱲᱟ ᱦᱚᱯᱚᱱ ᱦᱳᱠ, ᱠᱩᱲᱤ ᱦᱚᱯᱚᱱ ᱦᱳᱠ, ᱢᱤᱫᱴᱮᱱ ᱠᱤᱱᱛᱩ ᱠᱤᱪᱷᱩ ᱥᱟᱫ ᱟᱦᱞᱟᱫ ᱫᱚ ᱛᱟᱦᱮᱱ ᱛᱟᱠᱚᱣᱟ ᱡᱮ ᱤᱧ ᱱᱚᱣᱟ ᱡᱤᱱᱤᱥᱤᱧ ᱦᱟᱛᱟᱣᱟ ᱤᱧ ᱵᱟᱵᱟ ᱢᱟ ᱞᱟᱹᱜᱤᱫ᱾ ᱢᱤᱫᱴᱮᱱ ᱠᱩᱲᱤ ᱜᱤᱫᱽᱨᱟᱹ ᱡᱚᱠᱷᱚᱱ ᱵᱟᱯᱞᱟ ᱦᱩᱭ ᱠᱟᱱ ᱛᱟᱭᱟ, ᱩᱱᱤ ᱡᱚᱠᱷᱚᱱ ᱤᱱᱠᱟᱢ ᱨᱮᱱᱟᱜ ᱥᱳᱨᱥ ᱵᱟᱝ ᱛᱟᱦᱮᱱ ᱛᱟᱭᱟ, ᱩᱱᱤ ᱪᱤᱱᱛᱟᱹᱭ ᱯᱮ, ᱩᱱᱤ ᱤᱱᱠᱟᱢ ᱨᱮᱱᱟᱜ ᱥᱳᱨᱥ ᱡᱩᱫᱤ ᱵᱟᱝ ᱛᱟᱦᱮᱱ ᱛᱟᱭᱟ, ᱛᱟᱦᱞᱮ ᱟᱡ ᱦᱟᱡᱵᱮᱱᱰ ᱮ ᱠᱚᱭᱮᱭᱟ ᱠᱤᱝᱵᱟ ᱚᱲᱟᱜ ᱦᱚᱲᱮ ᱠᱚᱭ ᱠᱚᱣᱟ ᱡᱮ ᱤᱧ ᱵᱟᱯᱮᱨ ᱵᱟᱲᱤ ᱞᱟᱹᱜᱤᱫ, ᱤᱧ ᱵᱟᱵᱟ ᱞᱟᱹᱜᱤᱫ, ᱢᱟ ᱞᱟᱹᱜᱤᱫ, ᱠᱤᱝᱵᱟ ᱵᱷᱟᱭ ᱞᱟᱹᱜᱤᱫ, ᱵᱳᱱ ᱞᱟᱹᱜᱤᱫ ᱱᱚᱣᱟᱧ ᱦᱟᱛᱟᱣᱟ, ᱠᱟᱹᱡ ᱴᱟᱠᱟ ᱮᱢᱟᱹᱧ ᱯᱮ᱾ ᱱᱚᱣᱟ ᱠᱚ ᱞᱟᱹᱭ, ᱱᱚᱣᱟ ᱢᱟᱱᱮ ᱦᱚᱲ ᱴᱷᱮᱱ ᱟᱸᱥ ᱦᱩᱭᱩᱜ ᱛᱟᱭᱟ᱾ ᱠᱤᱱᱛᱩ ᱱᱤᱡᱮ ᱡᱩᱫᱤ ᱤᱱᱠᱟᱢ ᱨᱮᱱᱟᱜ ᱢᱤᱫᱴᱮᱱ ᱥᱳᱨᱥ ᱛᱟᱦᱮᱱ ᱛᱟᱭᱟ, ᱠᱤᱱᱛᱩ ᱟᱡ ᱫᱚ ᱟᱹᱰᱤᱴᱟ ᱢᱟᱱᱮ ᱢᱚᱱᱮ ᱦᱚᱸ ᱠᱮᱴᱮᱡ ᱮ ᱵᱩᱡᱷᱟᱹᱣᱟ, ᱢᱮᱱᱴᱟᱞᱤ ᱦᱚᱸ ᱥᱴᱨᱚᱝ, ᱤᱠᱳᱱᱚᱢᱤᱠᱟᱞᱤ ᱡᱚᱠᱷᱚᱱ ᱥᱴᱨᱚᱝ ᱚᱜ ᱠᱟᱱᱟᱭ, ᱩᱱᱫᱚ ᱟᱡ ᱫᱚ ᱢᱚᱱᱮ ᱦᱚᱸ ᱠᱮᱴᱮᱡ ᱠᱟᱛᱮ ᱟᱡ ᱫᱚ ᱞᱟᱦᱟ ᱫᱟᱲᱮᱭᱟᱜᱼᱟ᱾ ᱴᱷᱤᱠ ᱜᱮᱭᱟ᱾ ᱛᱚ ᱚᱱᱟ ᱠᱷᱟᱹᱛᱤᱨ ᱱᱮᱛᱟᱨ ᱤᱱᱠᱟᱢ ᱨᱮᱱᱟᱜ ᱥᱳᱨᱥ ᱦᱤᱥᱟᱹᱵ ᱛᱮ ᱱᱮᱛᱟᱨ ᱫᱚ ᱥᱚᱨᱠᱟᱨᱤ ᱪᱟᱹᱠᱨᱤ ᱫᱚᱵᱚᱱ ᱧᱮᱞᱮᱫ ᱜᱮᱭᱟ ᱪᱮᱫ ᱞᱮᱠᱟ ᱚᱵᱚᱥᱛᱷᱟ᱾ ᱥᱚᱨᱠᱟᱨᱤ ᱪᱟᱹᱠᱨᱤ ᱪᱷᱟᱲᱟᱣ ᱦᱚᱸ ᱱᱮᱛᱟᱨ ᱫᱚ ᱠᱤᱱᱛᱩ ᱥᱳᱥᱟᱞ ᱢᱤᱰᱤᱭᱟ ᱢᱟᱫᱽᱫᱷᱚᱢ ᱛᱮᱦᱚᱸ ᱱᱚᱣᱟ ᱤᱱᱠᱟᱢ ᱨᱮᱱᱟᱜ ᱥᱳᱨᱥ ᱫᱚ ᱠᱤᱱᱛᱩ ᱟᱵᱚ ᱫᱚᱵᱚᱱ ᱧᱮᱧᱟᱢ ᱮᱫᱟ᱾ ᱢᱚᱱᱤᱴᱟᱭᱡᱮᱥᱚᱱ ᱠᱚᱨᱟᱣ ᱠᱟᱛᱮ, ᱢᱚᱱᱤᱴᱟᱭᱡᱮᱥᱚᱱ ᱵᱤᱵᱷᱤᱱᱱᱚ ᱨᱚᱠᱚᱢ ᱵᱞᱚᱜ, ᱵᱤᱵᱷᱤᱱᱱᱚ ᱨᱚᱠᱚᱢ ᱮᱰᱩᱠᱮᱥᱚᱱᱟᱞ ᱵᱷᱤᱰᱤᱭᱳᱥ ᱠᱚᱵᱚᱱ ᱟᱯᱞᱳᱰ ᱫᱟᱲᱮᱭᱟᱜᱼᱟ᱾ ᱡᱮᱢᱚᱱ ᱤᱧᱟᱹᱜ ᱮᱠᱡᱟᱢᱯᱮᱞ ᱤᱧᱟᱹᱜ ᱤᱧ ᱞᱟᱹᱭ ᱮᱫᱟ ᱡᱮ ᱤᱧ ᱡᱚᱠᱷᱚᱱ ᱯᱷᱮᱥᱵᱩᱠ ᱠᱚᱨᱮ ᱠᱤᱪᱷᱩ ᱠᱤᱪᱷᱩ ᱥᱚᱪᱮᱛᱚᱱ ᱢᱩᱞᱚᱠ ᱵᱷᱤᱰᱤᱭᱳᱥ ᱠᱚᱧ ᱟᱯᱞᱳᱰ ᱜᱮᱭᱟ, ᱡᱮᱢᱚᱱ ᱥᱟᱥᱛᱷᱚ ᱵᱤᱥᱚᱭᱚᱠ, ᱡᱮᱢᱚᱱ ᱯᱨᱮᱥᱟᱨ ᱛᱟᱦᱮᱱ ᱠᱷᱟᱱ ᱪᱮᱫ ᱠᱚ ᱡᱚᱢ ᱧᱩ ᱫᱚᱨᱠᱟᱨ, ᱪᱮᱫ ᱵᱟᱝ, ᱥᱩᱜᱟᱨ ᱛᱟᱦᱮᱱ ᱠᱷᱟᱱ ᱪᱮᱫ ᱠᱚ ᱢᱟᱱᱮ ᱟᱵᱚ ᱯᱞᱮᱱ ᱦᱩᱭᱩᱜ ᱛᱟᱵᱚᱱᱟ, ᱠᱤᱝᱵᱟ ᱵᱤᱵᱷᱤᱱᱱᱚ ᱨᱚᱠᱚᱢ ᱦᱮᱞᱛᱷ ᱨᱤᱞᱮᱴᱮᱰ ᱵᱷᱤᱰᱤᱭᱳᱥ ᱠᱚᱧ ᱮᱢ ᱜᱮᱭᱟ᱾ ᱥᱟᱶᱛᱮ ᱡᱟᱦᱟᱸ ᱵᱤᱵᱷᱤᱱᱱᱚ ᱡᱟᱭᱜᱟ ᱨᱮ ᱡᱟᱦᱟᱸ ᱦᱮᱞᱛᱷ ᱨᱤᱞᱮᱴᱮᱰ ᱢᱟᱱᱮ ᱯᱷᱨᱤ ᱢᱮᱰᱤᱠᱮᱞ ᱠᱮᱢᱯ ᱠᱚᱧ ᱠᱚᱨᱟᱣ ᱜᱮᱭᱟ, ᱡᱟᱦᱟᱸ ᱨᱮ ᱟᱛᱳ ᱟᱛᱳ ᱨᱤᱢᱳᱴ ᱮᱨᱤᱭᱟ ᱨᱮ ᱡᱟᱦᱟᱸ ᱠᱚᱨᱮ ᱦᱚᱥᱯᱤᱴᱟᱞ ᱟᱹᱰᱤ ᱥᱟᱺᱜᱤᱧ ᱨᱮ ᱢᱮᱱᱟᱜᱼᱟ ᱠᱤᱝᱵᱟ ᱫᱚᱢᱮ ᱨᱮᱸᱜᱮᱡ ᱚᱨᱮᱡ ᱦᱚᱲ ᱠᱚ ᱢᱮᱱᱟᱜ ᱠᱚᱣᱟ, ᱚᱱᱟ ᱠᱚᱨᱮ ᱠᱮᱢᱯ ᱠᱚᱧ ᱠᱚᱨᱟᱣ ᱵᱟᱲᱟᱭᱮᱫᱟ᱾ ᱛᱟᱦᱞᱮ ᱠᱮᱢᱯ ᱠᱚᱨᱟᱣ ᱞᱮᱠᱷᱟᱱ ᱪᱮᱫ ᱠᱟᱜ ᱠᱟᱱᱟ, ᱢᱟᱱᱮ ᱪᱮᱠᱟᱯ ᱦᱚᱸᱧ ᱪᱮᱠᱟᱯᱮᱫ ᱠᱚᱣᱟ, ᱨᱟᱱ ᱦᱚᱸ ᱯᱷᱨᱤ ᱛᱮᱜᱮᱧ ᱮᱢᱟ ᱠᱚᱣᱟ, ᱤᱧᱟᱹᱜ ᱢᱟᱱᱮ ᱤᱧ ᱠᱷᱚᱨᱪᱟ ᱠᱟᱛᱮ ᱜᱤᱧ ᱤᱫᱤᱭᱟ᱾ ᱠᱤᱪᱷᱩ ᱫᱚ ᱨᱟᱱ ᱠᱳᱢᱯᱟᱱᱤ ᱠᱷᱚᱱ ᱥᱮᱢᱯᱮᱞ ᱠᱚᱠᱚ ᱮᱢ ᱦᱚᱴᱚᱣᱟᱹᱧ ᱜᱮᱭᱟ, ᱠᱤᱱᱛᱩ ᱚᱱᱟ ᱛᱮᱦᱚᱸ ᱟᱥᱚᱞᱮ ᱥᱚᱵ ᱥᱚᱢᱚᱭ ᱫᱚ ᱥᱚᱢᱵᱷᱚᱵ ᱵᱟᱝ ᱦᱩᱭᱩᱜᱼᱟ ᱡᱮ ᱡᱷᱚᱛᱚ ᱦᱚᱲ ᱯᱮᱥᱮᱱᱴ ᱠᱚ ᱠᱩᱲᱟᱹᱜ ᱠᱟᱱᱟ ᱠᱚ᱾ 100, 110 ᱡᱚᱱ ᱢᱤᱫ ᱫᱤᱱ ᱛᱮ ᱩᱱᱟᱹᱜ ᱯᱮᱥᱮᱱᱴ ᱤᱧ ᱧᱮᱞ ᱵᱟᱲᱟ ᱟᱠᱟᱫ ᱠᱚᱣᱟ᱾ ᱛᱚ ᱮᱠᱮᱵᱟᱨᱮ ᱯᱷᱨᱤ ᱛᱮᱜᱮ ᱩᱱᱠᱩ ᱫᱚ ᱥᱮᱢᱯᱮᱞ ᱠᱚᱧ ᱤᱫᱤ ᱵᱟᱲᱟ ᱟᱠᱚᱣᱟ᱾ ᱛᱚ ᱱᱚᱣᱟ ᱡᱚᱠᱷᱚᱱ ᱯᱷᱮᱥᱵᱩᱠ ᱨᱤᱧ ᱟᱯᱞᱳᱰ ᱵᱟᱲᱟᱭᱮᱫᱟ ᱠᱤᱝᱵᱟ ᱤᱭᱩᱴᱤᱭᱩᱵ ᱨᱤᱧ ᱟᱯᱞᱳᱰ ᱫᱟ, ᱤᱧ ᱨᱮᱱ ᱡᱟᱦᱟᱸᱭ ᱢᱟᱱᱮ ᱟᱸᱡᱚᱢᱤᱭᱟᱹ ᱠᱚ ᱢᱮᱱᱟᱜ ᱠᱚᱣᱟ, ᱯᱷᱚᱞᱳᱣᱟᱨᱥ ᱠᱚ, ᱵᱷᱤᱭᱩᱣᱟᱨᱥ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱤᱱᱛᱩ ᱢᱤᱫᱴᱮᱱ ᱯᱚᱡᱤᱴᱤᱵᱷ, ᱢᱤᱫᱴᱮᱱ ᱟᱠᱚ ᱢᱚᱫᱽᱫᱷᱮᱨᱮ ᱯᱚᱡᱤᱴᱤᱵᱷ ᱤᱢᱯᱮᱠᱴ ᱠᱚ ᱧᱟᱢ ᱮᱫᱟ ᱡᱮ ᱢᱤᱫᱴᱮᱱ ᱵᱷᱟᱜᱮ ᱡᱤᱱᱤᱥ ᱦᱩᱭᱩᱜ ᱠᱟᱱᱟ᱾ ᱛᱟᱦᱞᱮ ᱟᱞᱮ ᱦᱚᱸ ᱠᱤᱱᱛᱩ ᱱᱚᱣᱟ ᱮᱴᱟᱜ ᱰᱟᱠᱛᱟᱨ ᱠᱚᱦᱚᱸ ᱠᱤᱝᱵᱟ ᱮᱴᱟᱜ ᱮᱢᱱᱤ ᱰᱟᱠᱛᱟᱨ ᱪᱷᱟᱲᱟ ᱦᱚᱸ ᱮᱴᱟᱜ ᱦᱚᱲ ᱪᱚᱴ ᱨᱮᱦᱚᱸ ᱵᱷᱟᱜᱮ ᱤᱢᱯᱮᱠᱴ ᱮ ᱜᱤᱰᱤᱭᱮᱫᱟ᱾ ᱛᱚ ᱱᱚᱣᱟ ᱠᱚ ᱡᱚᱠᱷᱚᱱ ᱟᱵᱚ ᱥᱳᱥᱟᱞ ᱢᱤᱰᱤᱭᱟ ᱨᱮ ᱡᱟᱦᱟᱱᱟᱜ ᱵᱚᱱ ᱯᱳᱥᱴᱟ, ᱡᱚᱠᱷᱚᱱ ᱢᱟᱱᱮ ᱢᱟᱹᱱᱢᱤ ᱟᱵᱚ ᱥᱟᱶᱛᱟ ᱥᱳᱥᱟᱭᱴᱤ ᱞᱟᱹᱜᱤᱫ ᱚᱠᱟ ᱠᱚ ᱵᱷᱟᱜᱮ, ᱚᱱᱟ ᱠᱚ ᱡᱩᱫᱤ ᱵᱚᱱ ᱯᱳᱥᱴᱟ, ᱢᱟᱱᱮ ᱥᱚᱢᱟᱡᱽ ᱨᱮ ᱢᱤᱫᱴᱮᱱ ᱵᱷᱟᱜᱮ ᱵᱟᱨᱛᱟ ᱪᱟᱞᱟᱜᱼᱟ ᱥᱚᱵ ᱥᱚᱢᱚᱭ᱾ ᱛᱚ ᱚᱱᱟᱜᱮ ᱱᱤᱡᱮᱨᱟᱜ ᱠᱟᱹᱢᱤ ᱦᱚᱨᱟ ᱡᱩᱫᱤ ᱵᱚᱱ ᱥᱮᱭᱟᱨ ᱫᱟᱲᱮᱭᱟᱜᱼᱟ, ᱯᱷᱮᱥᱵᱩᱠ ᱱᱮᱛᱟᱨ ᱚᱲᱟᱜ ᱨᱮ ᱫᱩᱲᱩᱵ ᱠᱟᱛᱮ ᱦᱚᱸᱜᱼᱚᱭ ᱱᱤᱛᱚᱜ ᱡᱟᱦᱟᱸ ᱯᱨᱳᱜᱨᱟᱢ ᱨᱮ ᱥᱮᱞᱮᱫ ᱢᱮᱱᱟᱜ ᱵᱚᱱᱟ, ᱚᱱᱟ ᱠᱤᱱᱛᱩ ᱢᱤᱫᱴᱮᱱ ᱥᱳᱥᱟᱞ ᱢᱤᱰᱤᱭᱟ ᱨᱮᱱᱟᱜ ᱯᱟᱨᱴ ᱜᱮ᱾ ᱚᱠᱟ ᱚᱠᱟ ᱠᱷᱚᱱ, ᱯᱩᱨᱩᱞᱤᱭᱟ ᱠᱷᱚᱱ, ᱛᱟᱨᱯᱚᱨᱮ ᱢᱟᱞᱫᱟ ᱠᱷᱚᱱ, ᱢᱟᱱᱮ ᱵᱤᱨᱵᱷᱩᱢ ᱠᱷᱚᱱ, ᱚᱠᱟ ᱠᱚᱨᱮ, ᱢᱟᱱᱮ ᱢᱤᱫᱴᱮᱱ ᱡᱟᱥᱴ ᱢᱤᱫᱴᱮᱱ ᱯᱷᱳᱱ ᱢᱚᱫᱽᱫᱷᱮ ᱨᱮ ᱟᱵᱚ ᱵᱚᱱ ᱦᱮᱡ ᱥᱮᱴᱮᱨ ᱫᱟᱲᱮ ᱠᱟᱣᱫᱟ᱾ ᱛᱤᱱᱟᱹᱜ ᱢᱤᱫᱴᱮᱱ ᱢᱚᱦᱤᱢᱟ, ᱢᱤᱫᱴᱮᱱ ᱢᱮᱡᱤᱠ ᱞᱮᱠᱟ, ᱦᱮᱸ ᱥᱮ? ᱛᱚ ᱡᱟᱭᱦᱳᱠ, ᱱᱚᱣᱟ ᱜᱮ ᱢᱤᱫᱴᱮᱱ ᱱᱮᱛᱟᱨᱟᱜ ᱥᱳᱥᱟᱞ ᱢᱤᱰᱤᱭᱟ ᱨᱮᱱᱟᱜ ᱢᱮᱡᱤᱠ ᱞᱟᱹᱭ ᱜᱟᱱᱚᱜᱼᱟ᱾ ᱛᱚ ᱡᱟᱦᱟᱸᱭ ᱮᱢᱯᱟᱣᱟᱨᱢᱮᱱᱴ ᱡᱟᱦᱟᱸᱧ ᱞᱟᱹᱭᱮᱫ ᱛᱟᱦᱮᱸᱜᱼᱟ ᱡᱮ ᱤᱠᱳᱱᱚᱢᱤᱠᱟᱞᱤ ᱤᱱᱰᱤᱯᱮᱱᱰᱮᱱᱴ ᱦᱩᱭ ᱞᱟᱹᱜᱤᱫ ᱠᱤᱱᱛᱩ ᱢᱟᱱᱮ ᱟᱹᱰᱤ ᱢᱟᱨᱟᱝ ᱠᱤᱪᱷᱩ ᱫᱚ ᱞᱟᱹᱠᱛᱤ ᱵᱟᱝ ᱠᱟᱱᱟ᱾ ᱢᱟᱱᱮ ᱥᱚᱨᱠᱟᱨᱤ ᱪᱟᱹᱠᱨᱤ ᱧᱟᱢᱚᱜ ᱠᱷᱟᱱ ᱵᱷᱟᱜᱮ, ᱯᱨᱟᱭᱵᱷᱮᱴ ᱡᱚᱵ ᱦᱚᱸ ᱢᱮᱱᱟᱜᱼᱟ, ᱵᱟᱝᱠᱷᱟᱱ ᱦᱚᱸᱜᱼᱚᱭ ᱢᱟᱱᱮ ᱡᱟᱦᱟᱸ ᱫᱚᱠᱚ ᱞᱟᱹᱭᱫᱟ ᱥᱮᱪᱪᱷᱟᱭ ᱵᱤᱵᱷᱤᱱᱱᱚ ᱨᱚᱠᱚᱢ ᱵᱤᱡᱽᱱᱮᱥ ᱡᱟᱦᱟᱸ ᱜᱟᱱᱚᱜᱼᱟ, ᱦᱮᱸ, ᱢᱟᱱᱮ ᱚᱱᱞᱟᱭᱤᱱ ᱵᱤᱡᱽᱱᱮᱥ ᱠᱚᱦᱚᱸ ᱯᱮ ᱠᱚᱨᱟᱣ ᱫᱟᱲᱮᱭᱟᱜᱼᱟ, ᱢᱤᱥᱳ ᱛᱮᱠᱚ ᱠᱚᱨᱟᱣᱟ, ᱠᱤᱝᱵᱟ ᱡᱟᱦᱟᱸ ᱫᱚᱠᱚ ᱞᱟᱹᱭᱫᱟ ᱤᱭᱩᱴᱤᱭᱩᱵ ᱪᱮᱱᱮᱞ, ᱯᱷᱮᱥᱵᱩᱠ ᱵᱞᱚᱜᱤᱝ ᱥᱮᱫ ᱛᱮᱦᱚᱸ ᱜᱟᱱᱚᱜᱼᱟ᱾ ᱵᱞᱚᱜᱤᱝ ᱮᱨᱯᱚᱨᱮ ᱟᱹᱰᱤ ᱥᱚᱢᱚᱭ ᱱᱤᱡᱮᱨᱟᱜ ᱡᱩᱫᱤ ᱴᱚᱯᱤᱠ ᱡᱩᱫᱤ ᱛᱟᱦᱮᱱᱟ, ᱦᱚᱭᱛᱳ ᱟᱯᱮ ᱢᱤᱫᱴᱮᱱ ᱞᱤᱢᱤᱴ ᱚᱵᱫᱤ ᱯᱮ ᱯᱟᱲᱦᱟᱣ ᱟᱠᱟᱱᱟ, ᱚᱱᱟ ᱪᱚᱴ ᱨᱮ ᱡᱟᱦᱟᱸ ᱟᱯᱮᱭᱟᱜ ᱥᱠᱤᱞ ᱢᱮᱱᱟᱜᱼᱟ, ᱚᱱᱟ ᱥᱟᱵᱡᱮᱠᱴ ᱪᱚᱴ ᱨᱮᱯᱮ ᱠᱚᱨᱟᱣ ᱫᱟᱲᱮᱭᱟᱜᱼᱟ᱾ ᱥᱟᱶᱛᱟᱞᱤ ᱢᱤᱰᱤᱭᱟᱢ ᱛᱮᱯᱮ ᱯᱟᱲᱦᱟᱣ ᱟᱠᱟᱱᱟ, ᱚᱱᱟ ᱪᱚᱴ ᱨᱮ ᱵᱷᱤᱰᱤᱭᱳ ᱯᱮ ᱟᱯᱞᱳᱰ ᱫᱟᱲᱮᱭᱟᱜᱼᱟ, ᱡᱟᱦᱟᱸ ᱫᱚ ᱥᱟᱶᱛᱟ ᱪᱚᱴ ᱨᱮᱦᱚᱸ ᱠᱤᱱᱛᱩ ᱚᱱᱟ ᱫᱚ ᱵᱷᱟᱜᱮ, ᱡᱟᱦᱟᱸᱭ ᱠᱚ ᱵᱟᱠᱚ ᱵᱟᱲᱟᱭᱟ ᱩᱱᱠᱩ ᱠᱚᱠᱚ ᱦᱮᱞᱯᱚᱜᱼᱟ ᱠᱚ᱾ ᱩᱱᱠᱩ ᱡᱟᱦᱟᱸᱭ ᱵᱟᱝᱞᱟ, ᱤᱝᱞᱤᱥ, ᱯᱨᱚᱛᱛᱮᱠᱴᱟ ᱥᱟᱵᱡᱮᱠᱴ ᱪᱚᱴ ᱨᱮ ᱠᱤᱱᱛᱩ ᱱᱚᱣᱟ ᱫᱚ ᱟᱵᱚ ᱵᱚᱱ ᱠᱚᱨᱟᱣ ᱫᱟᱲᱮᱭᱟᱜᱼᱟ᱾ ᱟᱸᱠᱟᱣ ᱪᱚᱴ ᱨᱮ, ᱮᱱᱮᱡ ᱥᱮᱨᱮᱧ, ᱦᱮᱸ, ᱡᱮᱢᱚᱱ ᱱᱚᱜᱼᱚᱭ ᱱᱚᱰᱮ ᱢᱟᱹᱭ ᱛᱟᱹᱠᱤᱱ ᱢᱮᱱᱟᱜ ᱠᱤᱱᱟ, ᱥᱨᱮᱭᱟ ᱦᱟᱸᱥᱫᱟ ᱠᱤᱝᱵᱟ ᱢᱚᱱᱚᱥᱨᱤ ᱴᱩᱰᱩ, ᱩᱱᱠᱤᱱ ᱦᱚᱸ ᱟᱹᱠᱤᱱ ᱡᱩᱫᱤ ᱪᱮᱱᱮᱞ ᱠᱤᱱ ᱠᱷᱩᱞᱟᱹᱣ ᱫᱟᱲᱮᱭᱟᱜᱼᱟ, ᱚᱱᱟ ᱦᱚᱸ ᱢᱤᱫᱴᱮᱱ ᱤᱱᱠᱟᱢ ᱨᱮᱱᱟᱜ ᱥᱳᱨᱥ ᱦᱩᱭ ᱫᱟᱲᱮᱭᱟᱜᱼᱟ᱾ ᱴᱷᱤᱠ ᱜᱮᱭᱟ᱾ ᱛᱟᱨᱯᱚᱨᱮ ᱡᱮᱢᱚᱱ ᱱᱚᱜᱼᱚᱭ ᱵᱤᱵᱷᱤᱱᱱᱚ ᱨᱚᱠᱚᱢ ᱡᱟᱦᱟᱸ ᱵᱞᱚᱜᱤᱝ, ᱡᱩᱫᱤ ᱠᱳᱱᱳ ᱥᱠᱤᱞ ᱡᱩᱫᱤ ᱵᱟᱹᱱᱩᱜᱼᱟ, ᱛᱟᱣ ᱨᱮᱦᱚᱸ ᱡᱟᱦᱟᱸ ᱯᱨᱚᱛᱛᱮᱠ ᱫᱤᱱ ᱟᱵᱚ ᱡᱟᱦᱟᱸ ᱠᱚᱵᱚᱱ ᱠᱟᱹᱢᱤ ᱠᱟᱱᱟ ᱵᱞᱚᱜ ᱥᱤᱥᱴᱮᱢ ᱛᱮ, ᱚᱱᱟ ᱟᱯᱞᱳᱰ ᱠᱟᱛᱮ ᱨᱮᱦᱚᱸ ᱢᱤᱫᱴᱮᱱ ᱟᱹᱰᱤ ᱪᱮᱦᱨᱟ ᱢᱤᱫᱴᱮᱱ ᱵᱷᱤᱰᱤᱭᱳ ᱵᱮᱱᱟᱣ ᱠᱟᱛᱮ ᱚᱱᱟ ᱟᱯᱞᱳᱰ ᱠᱟᱛᱮ ᱨᱮᱦᱚᱸ ᱵᱷᱤᱭᱩᱡᱽ ᱦᱩᱭᱩᱜᱼᱟ, ᱤᱱᱠᱟᱢ ᱨᱮᱱᱟᱜ, ᱢᱚᱱᱤᱴᱟᱭᱡᱮᱥᱚᱱ ᱨᱮᱱᱟᱜ ᱢᱤᱫᱴᱮᱱ ᱥᱠᱳᱯ ᱛᱟᱦᱮᱱᱟ᱾ ᱠᱤᱱᱛᱩ ᱡᱟᱦᱟᱸ ᱜᱮᱯᱮ ᱠᱚᱨᱟᱣᱟ, ᱚᱱᱟ ᱫᱚ ᱠᱤᱱᱛᱩ ᱢᱤᱫᱴᱮᱱ ᱠᱚᱱᱥᱤᱥᱴᱮᱱᱴ ᱛᱟᱦᱮᱱ ᱢᱟ᱾ ᱢᱟᱱᱮ ᱠᱚᱱᱥᱤᱥᱴᱮᱱᱥᱤ ᱛᱟᱦᱮᱱ ᱠᱷᱟᱱ ᱫᱤᱱ ᱜᱮ, ᱢᱟᱱᱮ ᱢᱤᱫᱴᱮᱱ ᱵᱷᱤᱰᱤᱭᱳ ᱛᱮᱦᱮᱧ ᱮᱢ ᱠᱮᱫᱟ, ᱚᱱᱟ ᱡᱩᱫᱤ ᱟᱨᱚ ᱢᱤᱫ ᱪᱟᱸᱫᱚ ᱯᱚᱨᱮᱧ ᱮᱢ ᱠᱮᱫᱟ, ᱚᱱᱟ ᱠᱚᱨᱟᱣ ᱞᱮᱠᱷᱟᱱ ᱵᱟᱝ ᱦᱩᱭᱩᱜᱼᱟ᱾ ᱡᱟᱦᱟᱱᱟᱜ ᱜᱮ, ᱱᱚᱜᱼᱚᱭ ᱱᱚᱰᱮ ᱟᱵᱚ ᱥᱟᱞᱟᱜ ᱢᱮᱱᱟᱭᱟ ᱡᱮ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ, ᱡᱮᱢᱚᱱ ᱟᱡ ᱫᱚ ᱡᱮᱢᱚᱱ ᱚᱞ ᱠᱟᱹᱢᱤ ᱨᱮ ᱢᱮᱱᱟᱭᱟ, ᱛᱚ ᱚᱞ ᱠᱟᱹᱢᱤ ᱨᱮᱜᱮ ᱢᱮᱱᱟᱭᱟ᱾ ᱛᱚ ᱚᱞ ᱠᱟᱹᱢᱤ ᱚᱱᱟ ᱪᱚᱴ ᱨᱮᱜᱮ ᱟᱭᱟᱜ ᱥᱠᱤᱞ ᱠᱤᱱᱛᱩ ᱰᱮᱵᱷᱞᱚᱯ ᱤᱫᱤ ᱠᱟᱱ ᱛᱟᱭᱟ᱾ ᱮᱵᱚᱝ ᱯᱟᱹᱭᱞᱟᱹ ᱟᱭᱟᱜ ᱢᱟᱱᱮ ᱱᱚᱣᱟ ᱡᱟᱦᱟᱸ ᱚᱞ ᱫᱤᱱ ᱨᱮᱱᱟᱜ ᱯᱟᱹᱭᱞᱟᱹ ᱯᱟᱹᱭᱞᱟᱹ ᱡᱟᱦᱟᱸ ᱠᱚᱭ ᱚᱞ ᱞᱮᱫᱟ, ᱱᱮᱛᱟᱨ ᱦᱚᱭᱛᱳ ᱟᱡ ᱱᱤᱡᱮ ᱛᱮ ᱵᱩᱡᱷᱟᱹᱣᱟ ᱡᱮ ᱤᱢᱯᱨᱩᱵᱷᱢᱮᱱᱴ ᱠᱟᱱ ᱛᱟᱭᱟ, ᱦᱮᱸ ᱥᱮ? ᱛᱚ ᱱᱚᱝᱠᱟ ᱯᱨᱚᱛᱛᱮᱠᱴᱟ ᱢᱟᱱᱩᱥ ᱠᱤᱱᱛᱩ ᱠᱚᱱᱥᱤᱥᱴᱮᱱᱥᱤ ᱡᱩᱫᱤ ᱛᱟᱦᱮᱱ ᱛᱟᱠᱚᱣᱟ ᱢᱤᱫᱴᱮᱱ ᱡᱟᱦᱟᱸ ᱡᱮᱠᱳᱱᱳ ᱯᱷᱤᱞᱰ ᱨᱮ, ᱚᱱᱟ ᱛᱟᱦᱞᱮ ᱟᱵᱚ ᱠᱤᱱᱛᱩ ᱵᱚᱱ ᱞᱟᱦᱟ ᱤᱫᱤ ᱫᱟᱲᱮᱭᱟᱜᱼᱟ, ᱟᱨᱚ ᱢᱟᱱᱮ ᱟᱵᱚ ᱟᱨᱚ ᱵᱮᱥᱤ ᱵᱚᱱ ᱤᱢᱯᱨᱩᱵᱷᱢᱮᱱᱴ ᱫᱟᱲᱮᱭᱟᱜᱼᱟ᱾ ᱡᱮᱢᱚᱱ ᱦᱚᱸᱜᱼᱚᱭ ᱱᱚᱰᱮ ᱢᱮᱱᱟᱭᱟ ᱵᱟᱝᱞᱟᱫᱮᱥ ᱥᱩᱯᱨᱤᱢ ᱠᱳᱨᱴ ᱨᱤᱱᱤᱡ ᱢᱟᱱᱚᱛᱟᱱ ᱮᱰᱵᱷᱳᱠᱮᱴ ᱯᱨᱚᱵᱷᱟᱛ ᱴᱩᱰᱩ ᱜᱚᱢᱠᱮ᱾ ᱛᱚ ᱟᱹᱠᱤᱱ ᱦᱚᱸ ᱡᱮᱢᱚᱱ ᱴᱷᱤᱠ ᱴᱷᱟᱠ ᱢᱟᱱᱮ ᱯᱨᱮᱠᱴᱤᱥ ᱛᱟᱞᱟᱛᱮ ᱛᱟᱞᱟᱛᱮ ᱟᱵᱚ ᱢᱟᱱᱮ ᱱᱤᱡᱮ ᱠᱮᱨᱮᱠᱴᱟᱨᱤᱥᱴᱤᱠ ᱵᱚᱱ ᱰᱮᱵᱷᱞᱚᱯ ᱤᱫᱤᱭᱮᱫᱟ, ᱤᱢᱯᱨᱩᱵᱷᱢᱮᱱᱴ ᱤᱫᱤᱭᱮᱫᱟ ᱵᱚᱱ᱾ ᱛᱚ ᱚᱱᱟᱜᱮ ᱛᱮᱦᱮᱧᱟᱜ ᱞᱟᱹᱭ ᱠᱟᱛᱷᱟ ᱫᱚ ᱚᱱᱟᱜᱮ ᱡᱮ ᱟᱵᱚ ᱥᱳᱥᱟᱞ ᱢᱤᱰᱤᱭᱟ ᱠᱤᱱᱛᱩ ᱢᱤᱫᱴᱮᱱ ᱟᱹᱰᱤ ᱯᱚᱡᱤᱴᱤᱵᱷ ᱮᱵᱚᱝ ᱟᱹᱰᱤ ᱤᱯᱷᱮᱠᱴᱤᱵᱷ ᱢᱤᱫᱴᱮᱱ ᱩᱯᱟᱹᱭ ᱠᱟᱱ ᱛᱟᱵᱚᱱᱟ ᱡᱮ ᱟᱵᱚᱣᱟᱜ ᱱᱤᱡᱮᱨᱟᱜ ᱡᱟᱦᱟᱸ ᱵᱷᱤᱭᱩ, ᱱᱤᱡᱮᱨᱟᱜ ᱥᱚᱪᱮᱛᱚᱱᱚᱛᱟ ᱵᱤᱥᱛᱟᱨ ᱞᱟᱹᱜᱤᱫ ᱠᱤᱝᱵᱟ ᱟᱵᱚᱣᱟᱜ ᱚᱫᱷᱤᱠᱟᱨ ᱵᱟᱲᱟᱭ ᱞᱟᱹᱜᱤᱫ ᱠᱤᱝᱵᱟ ᱟᱵᱚᱣᱟᱜ ᱡᱟᱦᱟᱸ ᱠᱷᱚᱢᱚᱛᱟ ᱱᱤᱡᱮᱨᱟᱜ ᱪᱮᱫᱠᱟ ᱵᱷᱟᱵ ᱛᱮᱵᱚᱱ ᱠᱟᱹᱢᱤ ᱨᱮᱵᱚᱱ ᱞᱟᱜᱟᱣ ᱫᱟᱲᱮᱭᱟᱜᱼᱟ, ᱮᱢᱯᱟᱣᱟᱨᱢᱮᱱᱴ ᱠᱷᱮᱛᱨᱮ ᱪᱮᱫᱠᱟ ᱵᱷᱟᱵᱛᱮ ᱠᱟᱹᱢᱤ ᱨᱮᱵᱚᱱ ᱞᱟᱜᱟᱣ ᱫᱟᱲᱮᱭᱟᱜᱼᱟ, ᱥᱳᱥᱟᱞ ᱢᱤᱰᱤᱭᱟ ᱠᱤᱱᱛᱩ ᱟᱹᱰᱤ ᱤᱯᱷᱮᱠᱴᱤᱵᱷ ᱴᱩᱞ ᱠᱟᱱᱟ᱾ ᱠᱤᱱᱛᱩ ᱱᱚᱣᱟ ᱠᱷᱮᱛᱨᱮ ᱟᱨᱚ ᱢᱤᱫᱴᱮᱱ ᱵᱮᱯᱟᱨ ᱦᱚᱸ ᱢᱮᱱᱟᱜᱼᱟ, ᱡᱟᱦᱟᱸ ᱫᱚ ᱤᱧ ᱫᱚ ᱵᱟᱹᱧ ᱠᱩᱥᱤᱭᱟᱜᱼᱟ, ᱚᱱᱟ ᱫᱚ ᱢᱟᱱᱮ ᱤᱧᱟᱹᱜ ᱯᱟᱨᱥᱚᱱᱟᱞ ᱚᱯᱤᱱᱤᱭᱚᱱ ᱠᱟᱱᱟ ᱡᱮ ᱦᱚᱸᱜᱼᱚᱭ ᱡᱟᱦᱟᱸ ᱵᱷᱤᱰᱤᱭᱳᱥ ᱠᱚᱧ ᱞᱟᱹᱭ ᱠᱮᱫᱟ, ᱟᱹᱰᱤ ᱦᱚᱲ ᱨᱳᱥᱴ ᱵᱷᱤᱰᱤᱭᱳ ᱠᱚᱠᱚ ᱵᱮᱱᱟᱣ ᱜᱮᱭᱟ ᱠᱚ, ᱡᱮ ᱡᱟᱦᱟᱸᱭ ᱮᱴᱟᱜ ᱦᱚᱲᱟᱜ ᱢᱟᱱᱮ ᱢᱤᱫᱴᱮᱱ ᱦᱚᱭᱛᱳ ᱡᱟᱦᱟᱱᱟᱜ ᱴᱚᱯᱤᱠ, ᱚᱱᱟ ᱪᱚᱴᱨᱮ ᱦᱚᱭᱛᱳ ᱱᱮᱜᱮᱴᱤᱵᱷᱤᱴᱤ ᱠᱤᱝᱵᱟ ᱚᱱᱟ ᱵᱮᱝᱜᱚ ᱨᱚᱥᱟᱛᱛᱚᱠ ᱵᱷᱟᱵᱮ ᱢᱤᱫᱴᱮᱱ ᱠᱚ ᱡᱟᱹᱦᱤᱨ ᱠᱮᱫᱟ ᱠᱚ, ᱚᱱᱟ ᱦᱚᱭᱛᱳ ᱟᱠᱚᱣᱟᱜ ᱵᱷᱤᱭᱩᱡᱽ ᱦᱩᱭᱩᱜᱼᱟ, ᱦᱚᱲ ᱠᱚ ᱨᱟᱹᱥᱠᱟᱹᱜ ᱟᱠᱚ, ᱦᱮᱸ, ᱠᱤᱱᱛᱩ ᱚᱱᱟ ᱫᱚ ᱟᱥᱚᱞᱮ ᱢᱟᱱᱮ ᱱᱮᱜᱮᱴᱤᱵᱷ ᱤᱢᱯᱮᱠᱴ ᱜᱮ ᱦᱩᱭᱩᱜᱼᱟ᱾ ᱟᱹᱰᱤ ᱦᱚᱲ ᱠᱷᱤᱞᱞᱤ ᱞᱟᱹᱜᱤᱫ ᱚᱱᱟ ᱠᱚᱠᱚ ᱠᱚᱨᱟᱣᱟ, ᱚᱱᱟ ᱫᱚ ᱯᱟᱨᱥᱚᱱᱟᱞᱤ ᱠᱤᱱᱛᱩ ᱢᱟᱱᱮ ᱤᱧᱟᱹᱜ ᱫᱚ ᱚᱱᱟ ᱫᱚ ᱩᱱᱟᱹᱜ ᱫᱚ ᱢᱟᱱᱮ ᱵᱟᱹᱧ ᱠᱩᱥᱤᱭᱟᱜᱼᱟ ᱤᱧ ᱫᱚ᱾ ᱠᱤᱱᱛᱩ ᱦᱚᱸᱜᱼᱚᱭ ᱡᱮ, ᱦᱮᱸ, ᱛᱮᱦᱮᱧ ᱡᱟᱦᱟᱸ ᱪᱷᱟᱢᱰᱟ ᱞᱟᱛᱟᱨ ᱨᱮᱵᱚᱱ ᱦᱮᱡ ᱟᱠᱟᱱᱟ, ᱦᱮᱲᱮᱢ ᱟᱲᱟᱝ, ᱱᱚᱝᱠᱟᱱ ᱪᱮᱱᱮᱞ ᱠᱚ ᱛᱟᱦᱮᱱ ᱠᱷᱟᱱ, ᱟᱹᱰᱤ ᱢᱟᱱᱮ ᱟᱸᱥ ᱛᱟᱦᱮᱱ ᱠᱟᱱᱟ ᱡᱮ ᱱᱚᱝᱠᱟᱱ ᱯᱨᱳᱜᱨᱟᱢ ᱠᱚ ᱦᱩᱭ ᱤᱫᱤ ᱞᱮᱱᱠᱷᱟᱱ ᱥᱚᱢᱟᱡᱽ ᱪᱚᱴ ᱨᱮ ᱟᱹᱰᱤ ᱵᱷᱟᱜᱮ ᱤᱢᱯᱮᱠᱴ ᱦᱤᱡᱩᱜᱼᱟ᱾ ᱟᱵᱚᱣᱟᱜ ᱥᱟᱶᱛᱟ, ᱟᱵᱚᱣᱟᱜ ᱡᱟᱦᱟᱸ ᱴᱨᱟᱭᱵᱟᱞ ᱵᱤᱵᱷᱤᱱᱱᱚ ᱨᱚᱠᱚᱢ ᱠᱟᱞᱪᱟᱨ ᱠᱚ ᱛᱟᱦᱮᱱ ᱠᱟᱱᱟ, ᱚᱱᱟ ᱠᱚ ᱠᱤᱱᱛᱩ ᱞᱟᱦᱟ ᱤᱫᱤ ᱞᱟᱹᱜᱤᱫ ᱱᱚᱣᱟ ᱞᱮᱠᱟᱱ ᱯᱨᱳᱜᱨᱟᱢ ᱠᱤᱱᱛᱩ ᱦᱩᱭ ᱤᱫᱤᱜ ᱢᱟ, ᱱᱚᱣᱟ ᱜᱮ ᱟᱸᱥ ᱛᱟᱦᱮᱱ ᱠᱟᱱᱟ᱾ ᱟᱨ ᱢᱟᱱᱮ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ ᱦᱮᱲᱮᱢ ᱟᱲᱟᱝ ᱨᱮᱱᱟᱜ, ᱚᱱᱟ ᱞᱟᱹᱭ ᱠᱟᱛᱮ ᱜᱮ ᱤᱧᱟᱹᱜ ᱠᱟᱛᱷᱟ ᱫᱚ ᱠᱷᱟᱴᱚ ᱢᱟᱪᱷᱟ ᱛᱮᱧ ᱢᱩᱪᱟᱹᱫ ᱠᱮᱫ ᱛᱟᱵᱚᱱᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱰᱚᱠᱴᱚᱨ ᱢᱳᱥᱩᱢᱤ ᱢᱩᱨᱢᱩ, ᱟᱭᱟᱜ ᱫᱟᱢᱟᱱ ᱠᱟᱛᱷᱟ, ᱡᱟᱦᱟᱸ ᱫᱚ ᱛᱤᱨᱞᱟᱹ ᱠᱚ ᱟᱣᱫᱷᱟᱱ ᱥᱮ ᱦᱚᱠ ᱟᱹᱭᱫᱟᱹᱨ ᱤᱫᱤ ᱠᱟᱛᱮ ᱱᱚᱣᱟ ᱥᱟᱶᱛᱟ ᱨᱮ ᱞᱟᱦᱟᱱᱛᱤ ᱨᱮᱭᱟᱜ ᱡᱟᱦᱟᱸ ᱠᱟᱛᱷᱟ, ᱥᱳᱥᱟᱞ ᱢᱤᱰᱤᱭᱟ ᱨᱮᱭᱟᱜ ᱡᱟᱦᱟᱸ ᱮᱱᱮᱢ, ᱚᱠᱟ ᱞᱮᱠᱟᱛᱮ ᱟᱵᱚᱨᱮᱱ ᱛᱤᱨᱞᱟᱹ ᱠᱚᱦᱚᱸ ᱞᱟᱦᱟᱜ ᱞᱮᱠ ᱠᱟᱱᱟ ᱮᱵᱚᱝ ᱱᱚᱣᱟ ᱥᱳᱥᱟᱞ ᱢᱤᱰᱤᱭᱟ ᱨᱮᱭᱟᱜ ᱯᱚᱡᱤᱴᱤᱵᱷ ᱫᱤᱠ ᱦᱟᱢᱮᱴ ᱠᱟᱛᱮ ᱟᱵᱚ ᱢᱤᱫᱴᱮᱱ ᱴᱷᱟᱶ ᱨᱮ ᱥᱮ ᱢᱤᱫᱴᱮᱱ ᱞᱟᱯᱷᱟᱝ ᱨᱮ ᱟᱵᱚ ᱵᱚᱱ ᱥᱮᱴᱮᱨ ᱫᱟᱲᱮᱭᱟᱜᱼᱟ, ᱥᱮ ᱚᱱᱠᱟ ᱞᱮᱠᱟᱛᱮ ᱟᱵᱚ ᱵᱚᱱ ᱵᱮᱵᱚᱦᱟᱨ ᱫᱟᱲᱮᱭᱟᱜ, ᱱᱚᱣᱟ ᱠᱚ ᱤᱫᱤ ᱠᱟᱛᱮ ᱟᱹᱰᱤ ᱜᱟᱹᱦᱤᱨ, ᱟᱹᱰᱤ ᱱᱟᱯᱟᱭ, ᱟᱹᱰᱤ ᱜᱚᱱᱚᱝ ᱟᱱᱟᱜ ᱠᱟᱛᱷᱟ ᱠᱚ ᱟᱵᱚ ᱛᱟᱞᱟᱨᱮ ᱞᱟᱹᱭ ᱟᱹᱨᱡᱤᱭᱟᱫ ᱵᱚᱱᱟ᱾ ᱚᱱᱟ ᱞᱟᱹᱜᱤᱫ ᱛᱮ ᱰᱚᱠᱴᱚᱨ ᱢᱳᱥᱩᱢᱤ ᱢᱩᱨᱢᱩ ᱟᱨ ᱢᱤᱫ ᱫᱷᱟᱣ ᱟᱭᱢᱟ ᱟᱭᱢᱟ ᱥᱟᱨᱦᱟᱣ ᱤᱧ ᱵᱟᱰᱟᱭ ᱦᱚᱪᱚᱭᱮᱫ ᱠᱚᱣᱟ᱾ ᱟᱨ ᱱᱚᱝᱠᱟ ᱜᱮ ᱦᱮᱲᱮᱢ ᱟᱲᱟᱝᱟᱜ ᱦᱚᱦᱚᱛᱮ ᱟᱨᱦᱚᱸ ᱟᱢ ᱟᱯᱮ ᱢᱟᱱᱚᱛᱟᱱ ᱜᱚᱢᱠᱮ ᱠᱚᱣᱟᱜ ᱜᱚᱲᱚ ᱜᱚᱯᱚᱲᱚ ᱛᱮ ᱦᱮᱲᱮᱢ ᱟᱲᱟᱝ ᱱᱚᱣᱟ ᱥᱟᱶᱛᱟ ᱛᱟᱞᱟᱨᱮ ᱛᱟᱦᱮᱱ ᱢᱟ ᱞᱟᱲᱟᱝ᱾